ᱡᱚᱦᱟᱨ ᱜᱮ ᱱᱟᱜ, ᱛᱮᱦᱮᱧ ᱱᱚᱰᱮ ᱪᱚᱱᱫᱨᱚᱠᱳᱱᱟ ᱨᱳᱰ ᱨᱮ ᱥᱚᱵᱚᱨᱱᱟᱠᱷᱟ ᱥᱩᱨᱩᱵᱟᱞᱤ ᱱᱚᱣᱟ ᱥᱳ ᱛᱟᱦᱮᱸ ᱠᱟᱱᱟ᱾ ᱟᱫᱚ ᱱᱚᱣᱟ ᱥᱳ ᱥᱮ ᱱᱚᱣᱟ ᱯᱷᱤᱞᱢ ᱨᱮᱱᱟᱜ ᱥᱳ ᱧᱮᱞ ᱠᱟᱫᱟᱭ᱾ ᱟᱫᱚ ᱱᱚᱰᱮ ᱢᱤᱫᱴᱟᱝ ᱜᱟᱹᱠᱷᱩᱲᱟᱱ ᱜᱚᱢᱠᱮ ᱵᱚᱱ ᱧᱟᱢ ᱠᱟᱫᱮᱭᱟ᱾ ᱟᱪᱪᱷᱟ ᱜᱚᱢᱠᱮ, ᱛᱮᱦᱮᱧ ᱡᱮ ᱱᱚᱰᱮ ᱥᱚᱵᱚᱨᱱᱟᱠᱷᱟ ᱥᱩᱨᱩᱵᱟᱞᱤᱢ ᱧᱮᱞ ᱠᱮᱫ ᱫᱚ, ᱟᱫᱚ ᱱᱚᱰᱮ ᱱᱚᱣᱟ ᱤᱫᱤ ᱠᱟᱛᱮ ᱟᱢ ᱪᱮᱫ ᱫᱤᱥ ᱦᱩᱫᱤᱥ ᱮᱢ ᱮᱢ ᱞᱟᱹᱜᱤᱫ? ᱱᱤᱝᱠᱟᱹ ᱡᱟᱦᱟᱱᱟᱜ ᱪᱮᱠᱟ ᱧᱮᱞ ᱠᱟᱛᱮ ᱱᱚᱣᱟ ᱯᱷᱤᱞᱢ ᱥᱳ ᱤᱫᱤ ᱠᱟᱛᱮ? ᱱᱚᱰᱮ ᱛᱮᱦᱮᱧ ᱡᱟᱦᱟᱸ ᱥᱚᱵᱚᱨᱱᱟᱠᱷᱟ ᱥᱩᱨᱩᱵᱟᱞᱤ ᱱᱚᱛᱮ ᱩᱫᱩᱜ ᱮᱱᱟ, ᱥᱳ ᱦᱩᱭᱮᱱᱟ, ᱱᱚᱣᱟ ᱥᱳ ᱨᱮᱱᱟᱜ ᱠᱷᱟᱱ ᱱᱤᱛᱜᱮ ᱠᱟᱹᱴᱤᱡ ᱧᱮᱞ ᱦᱩᱭᱮᱱᱟ᱾ ᱟᱫᱚ ᱧᱮᱞ ᱠᱟᱛᱮ ᱱᱟᱦᱟᱜ ᱱᱤᱛᱚᱜ ᱡᱟᱦᱟᱸ ᱴᱩᱠᱩ ᱠᱚᱛᱚᱠ ᱜᱩᱞᱳ ᱥᱟᱵ ᱨᱟᱠᱟᱵ ᱟᱠᱟᱱᱟ, ᱢᱟᱱᱮ ᱡᱟᱦᱟᱸ ᱫᱚ ᱥᱟᱶᱛᱟ ᱨᱮᱱᱟᱜ ᱢᱤᱫᱴᱟᱝ ᱢᱟᱹᱡᱷᱤ ᱯᱟᱨᱜᱟᱱᱟ ᱥᱤᱥᱴᱮᱢ ᱴᱟᱜ ᱦᱚᱸ ᱠᱟᱹᱡ ᱫᱚ ᱥᱟᱵ ᱨᱟᱠᱟᱵ ᱟᱠᱟᱱᱟ᱾ ᱛᱚᱵᱮ ᱯᱟᱨᱜᱟᱱᱟ ᱠᱟᱹᱢᱤ ᱞᱮᱠᱟ ᱛᱮᱫᱚ ᱥᱟᱨᱦᱟᱣ ᱤᱧ ᱪᱟᱞ ᱮᱫᱟ, ᱴᱷᱤᱠ ᱴᱷᱟᱠ ᱜᱮ ᱚᱱᱟ ᱠᱟᱹᱢᱤ ᱦᱚᱨᱟ ᱫᱚᱭ ᱥᱟᱵ ᱟᱠᱟᱫᱟ᱾ ᱟᱨ ᱢᱟᱹᱡᱷᱤᱭᱟᱜ ᱠᱟᱹᱢᱤ ᱞᱮᱠᱟ ᱛᱮᱦᱚᱸ ᱠᱚ ᱴᱷᱤᱠ ᱟᱠᱟᱫᱟ᱾ ᱛᱚ ᱢᱤᱫᱴᱟᱝ ᱜᱮ ᱠᱟᱛᱷᱟ ᱦᱩᱭᱩᱜ ᱠᱟᱱᱟ, ᱡᱟᱦᱟᱸ ᱢᱤᱫᱴᱟᱝ ᱩᱱᱤ ᱡᱟᱦᱟᱸᱭ ᱟᱥᱚᱞ ᱞᱮᱠᱟᱛᱮ ᱯᱚᱨᱤᱥᱠᱟᱨᱮ, ᱱᱟᱭᱚᱠ ᱞᱮᱠᱟᱛᱮ ᱠᱚ ᱩᱫᱩᱜ ᱠᱮᱫᱮᱭᱟ ᱢᱩᱪᱟᱹᱫ ᱨᱮ, ᱡᱟᱦᱟᱸ ᱫᱚ ᱡᱤᱣᱤ ᱟᱞᱟᱭ ᱜᱚᱡ ᱠᱟᱛᱮ ᱛᱮᱦᱮᱧ ᱱᱟᱭᱚᱠ ᱞᱮᱠᱟᱛᱮ ᱢᱚᱦᱚᱛ ᱠᱟᱹᱢᱤ ᱵᱚᱱ ᱧᱮᱞ ᱠᱮᱫ ᱛᱟᱭᱟ᱾ ᱩᱱᱤᱴᱟᱜ ᱡᱟᱦᱟᱸ ᱜᱚᱡ ᱮᱱᱟᱭ, ᱜᱚᱡ ᱛᱟᱭᱚᱢ ᱩᱱᱤ ᱟᱡ ᱵᱟᱵᱟ ᱡᱟᱦᱟᱸᱭ ᱡᱷᱚᱛᱚᱣᱟᱜ ᱠᱟᱹᱢᱤ ᱠᱮᱫ ᱛᱟᱭᱟ, ᱢᱮᱱᱠᱷᱟᱱ ᱱᱟᱹᱭ ᱜᱷᱟᱴ ᱨᱮᱱᱟᱜ ᱠᱟᱹᱢᱤᱴᱟ ᱚᱱᱮ ᱡᱟᱦᱟᱸ ᱚᱱᱮ ᱯᱤᱸᱰ ᱠᱚ ᱵᱮᱱᱟᱣᱟ, ᱵᱚᱸᱜᱟ ᱵᱩᱨᱩᱭᱟᱠᱚ, ᱚᱱᱟ ᱜᱚᱡ ᱯᱚᱨᱮ ᱱᱟᱹᱭ ᱜᱷᱟᱴ ᱨᱮᱱᱟᱜ ᱠᱟᱛᱷᱟ᱾ ᱛᱚ ᱚᱱᱟᱴᱟᱜ, ᱚᱱᱟ ᱱᱟᱹᱭ ᱜᱷᱟᱴ ᱨᱮᱱᱟᱜ ᱡᱟᱦᱟᱸ ᱚᱱᱟ ᱯᱤᱸᱰ ᱵᱮᱱᱟᱣ ᱟᱨ ᱚᱱᱟ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱫᱚ ᱠᱟᱹᱴᱤᱡ ᱩᱞᱴᱟᱹ ᱜᱮ ᱵᱩᱡᱷᱟᱹᱣ ᱮᱱᱟ᱾ ᱟᱪᱪᱷᱟ, ᱟᱪᱪᱷᱟ᱾ ᱟᱫᱚ ᱚᱠᱟ ᱞᱮᱠᱟ ᱯᱚᱨᱤᱥᱛᱷᱤᱛᱤ ᱛᱮᱠᱚ ᱚᱱᱠᱟ ᱠᱟᱱᱟ ᱵᱟᱰᱟᱭ ᱵᱟᱹᱱᱩᱜᱼᱟ, ᱛᱚᱵᱮ ᱡᱟᱦᱟᱸᱴᱟᱜ ᱥᱟᱹᱨᱤᱭᱟᱜ ᱠᱟᱱᱟ ᱚᱱᱟ ᱫᱚ ᱱᱟᱦᱟᱜ ᱵᱟᱝ ᱴᱷᱤᱠ ᱵᱩᱡᱷᱟᱹᱣ ᱞᱮᱱᱟ᱾ ᱟᱨ ᱢᱤᱫᱴᱟᱝ ᱡᱟᱦᱟᱸ ᱠᱩᱲᱤ ᱦᱚᱯᱚᱱ, ᱵᱟᱹᱦᱩ ᱠᱩᱲᱤ, ᱢᱟᱢᱚ ᱦᱚᱧᱦᱟᱨ ᱛᱮ ᱡᱟᱦᱟᱸ ᱡᱚᱴᱮᱫ ᱨᱮᱱᱟᱜ ᱢᱤᱫᱴᱟᱝ ᱢᱟᱱᱟ ᱢᱮᱱᱟᱜᱼᱟ, ᱢᱮᱱᱠᱷᱟᱱ ᱱᱚᱣᱟ ᱫᱚ ᱱᱟᱜ ᱠᱷᱟᱱ ᱡᱟᱦᱟᱸᱭ ᱚᱱᱚᱞᱤᱭᱟᱹ ᱜᱮ ᱚᱞ ᱦᱚᱪᱚᱱ ᱟᱭᱟᱜ ᱩᱭᱦᱟᱹᱨ ᱞᱮᱠᱟᱛᱮ ᱠᱤᱢᱵᱟ ᱵᱟᱝ ᱵᱩᱡᱽ ᱠᱟᱛᱮ, ᱤᱧ ᱫᱚᱧ ᱢᱚᱱᱮᱭᱟ ᱚᱸᱰᱮ ᱫᱚ ᱠᱟᱹᱡ ᱵᱷᱩᱞ ᱢᱮᱱᱟᱜᱼᱟ ᱫᱚ ᱵᱟᱝ, ᱢᱟᱨᱟᱛᱛᱚᱠ ᱵᱷᱩᱞ ᱢᱮᱱᱟᱜᱼᱟ, ᱡᱟᱛᱮ ᱠᱚᱨᱮ ᱚᱱᱟᱴᱟᱜ ᱵᱚᱱ ᱥᱩᱫᱷᱨᱟᱹᱣ ᱢᱟ᱾ ᱚᱱᱟᱴᱟᱜ ᱫᱚ ᱠᱟᱹᱴᱤᱡ ᱵᱟᱹᱲᱤᱡ ᱟᱠᱟᱱ ᱛᱟᱵᱚᱱᱟ, ᱥᱟᱶᱛᱟ ᱤᱫᱤ ᱠᱟᱛᱮ ᱵᱟᱹᱲᱤᱡᱚᱜᱼᱟ᱾ ᱛᱟᱪᱷᱟᱲᱟ ᱮᱴᱟᱜ ᱚᱱᱟ ᱯᱩᱨᱟᱹᱯᱩᱨᱤ ᱯᱷᱤᱞᱢ ᱨᱮᱫᱚ ᱯᱩᱨᱟᱹ ᱵᱟᱫ ᱵᱟᱹᱠᱤ ᱫᱚ ᱴᱷᱤᱠ ᱴᱷᱟᱠ ᱜᱮᱭᱟ᱾ ᱦᱮᱸ? ᱚᱱᱟ ᱪᱷᱟᱲᱟ ᱱᱚᱣᱟ ᱯᱷᱤᱞᱢ ᱨᱮᱫᱚ ᱵᱟᱫ ᱵᱟᱹᱠᱤ ᱫᱚ ᱴᱷᱤᱠ ᱴᱷᱟᱠ ᱜᱮᱭᱟ᱾ ᱟᱫᱚ ᱢᱤᱫ ᱨᱚᱠᱚᱢ ᱡᱷᱚᱛᱚ ᱥᱮᱫ ᱜᱮ ᱠᱚᱢ ᱵᱮᱥᱤ ᱫᱚ ᱴᱷᱤᱠ ᱢᱮᱱᱟᱜᱼᱟ, ᱛᱚᱵᱮ ᱢᱟᱨᱟᱛᱛᱚᱠ ᱚᱱᱟ ᱠᱚᱨᱮ ᱠᱚᱛᱚᱠ ᱜᱩᱞᱳ ᱵᱷᱩᱞ ᱫᱚ ᱚᱱᱟ ᱠᱚᱜᱮ ᱢᱮᱱᱟᱜᱼᱟ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱱᱚᱰᱮ ᱛᱮᱦᱮᱧ ᱟᱢ ᱥᱤᱱᱮᱢᱟ ᱧᱮᱞ ᱠᱟᱛᱮ ᱫᱤᱥ ᱦᱩᱫᱤᱥ ᱮᱢ ᱪᱟᱞᱟᱣ ᱞᱮᱱ, ᱢᱮᱱᱠᱷᱟᱱ ᱟᱨ ᱡᱚᱦᱟᱨ᱾